ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱚᱝᱵᱤᱫᱷᱟᱱ ᱨᱮᱱᱟᱜ 25 ᱫᱷᱟᱨᱟ ᱩᱞᱞᱚᱝᱜᱷᱚᱱᱚᱜ ᱠᱟᱱᱟ᱾ ᱫᱷᱚᱨᱢᱚ ᱱᱤᱨᱚᱯᱮᱠᱠᱷᱚ ᱨᱟᱥᱴᱨᱚ ᱨᱮ ᱫᱚ ᱚᱠᱚᱭᱟᱜ ᱫᱷᱚᱨᱚᱢ ᱪᱮᱛᱟᱱ ᱨᱮ ᱦᱟᱛ ᱵᱟᱵᱚ ᱞᱟᱜᱟᱣ ᱫᱟᱲᱮᱭᱟᱜᱼᱟ, ᱢᱮᱱᱠᱷᱟᱱ ᱡᱟᱦᱮᱨ ᱨᱮ ᱦᱟᱛ ᱞᱟᱜᱟᱣ ᱠᱟᱱᱟ, ᱢᱟᱱᱮ ᱡᱟᱦᱮᱨ ᱫᱚᱠᱚ ᱵᱚᱸᱜᱟ ᱠᱚᱣᱟ᱾ ᱢᱮᱱᱠᱷᱟᱱ ᱟᱹᱞᱤᱧ ᱫᱚᱞᱤᱧ ᱢᱮᱱᱟ, ᱯᱟᱹᱯᱤ ᱵᱚᱸᱜᱟ ᱠᱚᱯᱮ᱾ ᱫᱷᱚᱨᱚᱢ ᱫᱚ ᱱᱚᱣᱟ ᱠᱟᱱᱟ᱾ ᱢᱮᱱᱠᱷᱟᱱ ᱛᱤᱱ ᱦᱤᱞᱳᱜ ᱜᱩᱨᱤ ᱵᱚᱱ ᱫᱚᱦᱚ ᱠᱮᱭᱟ, ᱚᱱᱟ ᱠᱷᱟᱹᱛᱤᱨ ᱩᱲᱤᱥᱥᱟ ᱨᱮᱱ ᱦᱚᱲ ᱦᱚᱯᱚᱱ ᱠᱚ ᱱᱟᱜᱟᱢ ᱠᱚ ᱥᱤᱨᱡᱟᱹᱣ ᱠᱮᱫᱟ᱾ ᱟᱯᱱᱟᱨᱟᱜ ᱡᱟᱹᱛᱤ, ᱫᱷᱚᱨᱚᱢ, ᱞᱟᱭᱼᱞᱟᱠᱪᱟᱨ ᱵᱟᱧᱪᱟᱣ ᱞᱟᱹᱜᱤᱫ ᱡᱩᱫᱟᱹ ᱡᱩᱫᱟᱹ ᱥᱟᱢᱟᱡᱤᱭᱟᱹ ᱥᱚᱝᱜᱚᱴᱷᱚᱱ ᱠᱚ ᱡᱩᱢᱤᱫ ᱠᱟᱛᱮ ᱥᱤᱨᱤᱯᱩᱨ ᱡᱟᱦᱮᱨ ᱞᱟᱹᱭᱛᱮ ᱵᱤᱪᱟᱹᱨ ᱠᱚ ᱧᱟᱢ ᱢᱟ, ᱚᱱᱟ ᱞᱟᱹᱜᱤᱫ 12 ᱜᱷᱚᱱᱴᱟ ᱵᱚᱱᱫ ᱟᱸᱫᱳᱲ ᱨᱮᱠᱚ ᱥᱮᱞᱮᱫ ᱞᱮᱱᱟ᱾ ᱢᱚᱭᱩᱨᱵᱷᱚᱸᱡᱽ ᱡᱮᱞᱟ ᱨᱮᱭᱟᱜ ᱩᱫᱚᱞᱟ, ᱵᱟᱨᱤᱯᱟᱫᱟ, ᱨᱚᱥᱚᱜᱳᱵᱤᱱᱫᱯᱩᱨ, ᱢᱩᱨᱩᱫᱟ, ᱪᱤᱛᱨᱟᱫᱟ, ᱠᱮᱥᱤᱯᱩᱨ, ᱢᱩᱥᱟᱢᱟᱨᱤ ᱥᱟᱶᱛᱮ ᱟᱭᱢᱟ ᱴᱚᱴᱷᱟ ᱨᱮᱭᱟᱜ ᱦᱟᱴ ᱵᱟᱡᱟᱨ, ᱚᱯᱷᱤᱥ ᱟᱫᱟᱞᱚᱛ ᱥᱟᱶᱛᱮ ᱜᱟᱹᱰᱤ ᱜᱷᱚᱲᱟ ᱵᱚᱱᱫᱚ ᱛᱟᱦᱮᱸ ᱠᱟᱱᱟ᱾ ᱛᱟᱭᱚᱢ ᱛᱮ ᱯᱨᱚᱥᱟᱥᱚᱱ ᱯᱟᱦᱴᱟ ᱠᱷᱚᱱᱟᱜ ᱚᱱᱟ ᱡᱟᱭᱜᱟ ᱥᱚᱨᱚᱡᱚᱢᱤᱱ ᱛᱚᱫᱚᱱᱛᱚ ᱠᱟᱛᱮ ᱡᱟᱦᱮᱨ ᱨᱮᱭᱟᱜ ᱡᱟᱭᱜᱟ ᱪᱤᱱᱦᱟᱹᱭ ᱞᱟᱹᱜᱤᱫ ᱠᱟᱛᱷᱟ ᱠᱚ ᱮᱢᱮᱱ ᱠᱷᱟᱱ ᱚᱱᱟ ᱵᱚᱱᱫ ᱫᱚ ᱛᱩᱞᱟᱹᱣ ᱦᱟᱛᱟᱣ ᱮᱱᱟ᱾ ᱱᱚᱣᱟ ᱵᱚᱱᱫ ᱦᱩᱞᱥᱟᱹᱭ ᱨᱮ ᱟᱹᱭᱩᱨ ᱨᱮ ᱛᱟᱦᱮᱸ ᱠᱟᱱᱟ ᱯᱮᱥᱟ ᱥᱚᱝᱜᱚᱴᱷᱚᱱ ᱯᱟᱦᱴᱟ ᱠᱷᱚᱱ ᱯᱟᱨᱥᱮᱛ ᱯᱟᱱᱰᱩᱨᱟᱢ ᱦᱮᱢᱵᱽᱨᱚᱢ, ᱥᱩᱛᱨᱮᱛ ᱱᱩᱱᱟᱨᱟᱢ ᱢᱩᱨᱢᱩ ᱥᱟᱶᱛᱮ ᱟᱭᱢᱟ ᱦᱩᱞᱜᱟᱹᱨᱤᱭᱟᱹ ᱠᱚ᱾ ᱪᱚᱞᱚ ᱮᱱᱠᱷᱟᱱ ᱚᱠᱟ ᱮᱞᱟᱠᱟ ᱨᱮ ᱚᱠᱟ ᱞᱮᱠᱟ ᱵᱚᱱᱫ ᱦᱩᱭ ᱟᱠᱟᱱᱟ, ᱚᱱᱟ ᱨᱮᱭᱟᱜ ᱡᱷᱟᱞᱟᱠ ᱵᱚᱱ ᱧᱮᱞ ᱞᱮᱜᱮ᱾ ᱢᱚᱭᱩᱨᱵᱷᱚᱸᱡᱽ ᱠᱷᱚᱱ ᱥᱩᱵᱨᱚᱛᱚ ᱢᱩᱨᱢᱩᱣᱟᱜ ᱨᱤᱯᱳᱨᱴ᱾ ᱥᱟᱱᱟᱢ ᱠᱚᱜᱮ ᱡᱚᱦᱟᱨ᱾ ᱱᱚᱣᱟ ᱯᱮ ᱧᱮᱞᱟ, ᱥᱤᱨᱥᱟ ᱯᱟᱦᱟᱲ ᱠᱚ ᱱᱚᱝᱠᱟ ᱠᱚ ᱟᱴᱠᱟᱣ ᱟᱠᱟᱫ ᱛᱟᱵᱚᱱᱟ᱾ ᱮᱠᱷᱟᱱ ᱱᱚᱰᱮ ᱠᱚᱢ ᱜᱟᱱ, ᱠᱚᱢ ᱦᱚᱲ ᱨᱮᱦᱚᱸ ᱟᱹᱰᱤᱜᱟᱱ ᱱᱚᱰᱮ ᱫᱚ ᱢᱟᱱᱮ ᱠᱚᱢ ᱦᱚᱲᱛᱮ ᱜᱩᱰᱩ ᱱᱚᱰᱮ ᱜᱩᱡᱩᱜ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ᱾ ᱥᱟᱱᱟᱢ ᱠᱚᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱜ ᱢᱩᱥᱟᱹᱢᱟᱹᱨᱤ ᱪᱷᱚᱠᱚ ᱠᱟᱱᱟ᱾ ᱟᱨ ᱢᱩᱥᱟᱹᱢᱟᱹᱨᱤ ᱪᱷᱚᱠᱚ ᱨᱮ ᱱᱚᱰᱮ ᱠᱚᱲᱟ ᱠᱚ ᱱᱚᱰᱮ ᱠᱚ ᱥᱚᱲᱚᱠ ᱠᱚ ᱜᱷᱮᱨᱟᱣ ᱟᱠᱟᱫ ᱛᱟᱵᱚᱱᱟ᱾ ᱩᱱᱠᱩ ᱠᱚᱲᱟ ᱠᱟᱹᱴᱤᱡ ᱵᱚᱱ ᱠᱩᱞᱤ ᱧᱚᱜ ᱠᱚᱣᱟ᱾ ᱦᱮᱸ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱟᱹᱵᱤᱱᱟᱜ ᱩᱯᱨᱩᱢ? ᱩᱯᱨᱩᱢ ᱫᱚ ᱫᱩᱵᱟᱭ ᱵᱟᱥᱠᱮ, ᱟᱹᱛᱩ ᱨᱟᱢᱪᱚᱸᱫᱽᱨᱚᱯᱩᱨ, ᱫᱮᱵᱥᱩᱲ ᱡᱤᱯᱤ, ᱨᱟᱥᱟᱭᱚᱱᱯᱩᱨ ᱵᱞᱚᱠ᱾ ᱦᱮᱸ ᱜᱚᱢᱠᱮ, ᱪᱮᱫᱟᱜ ᱯᱮ ᱜᱷᱮᱨᱟᱣ ᱟᱠᱟᱫᱟ? ᱜᱷᱮᱨᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱟᱵᱚ ᱯᱨᱚᱥᱟᱥᱚᱱ ᱴᱷᱮᱱ ᱟᱹᱰᱤ ᱵᱟᱨᱚᱢᱵᱟᱨ ᱱᱮᱦᱚᱨ ᱥᱚᱛᱛᱮ ᱠᱚᱞᱮᱠᱴᱚᱨ, ᱥᱚᱵ ᱠᱚᱞᱮᱠᱴᱚᱨ, ᱮᱥᱯᱤ ᱩᱱᱠᱩ ᱠᱚ ᱪᱟᱞᱟᱣᱮᱱ 2 ᱪᱟᱸᱫᱚ, 3 ᱪᱟᱸᱫᱚ ᱢᱟᱲᱟᱝ ᱠᱚᱨᱮ ᱠᱷᱚᱱ ᱡᱚᱛᱚᱣᱟᱜ ᱫᱟᱹᱵᱤ ᱥᱟᱠᱟᱢ ᱮᱢ ᱯᱚᱨᱮ ᱦᱚᱸ ᱟᱵᱚ ᱢᱤᱫᱴᱟᱝ ᱫᱟᱹᱵᱤ ᱛᱮᱦᱮᱧ ᱦᱟᱹᱨᱤᱡ ᱛᱮ ᱵᱟᱝ ᱠᱚ ᱯᱩᱨᱚᱱ ᱫᱟᱲᱮᱭᱟᱜ ᱠᱟᱱ ᱛᱟᱵᱚᱱᱟ, ᱡᱟᱦᱟᱸ ᱠᱤ ᱩᱫᱽᱲᱟ ᱵᱞᱚᱠ ᱨᱮᱱᱟᱜ ᱥᱨᱤᱯᱩᱨ ᱟᱹᱛᱩ ᱨᱮ ᱛᱮᱦᱮᱧ ᱡᱟᱦᱮᱨ ᱜᱟᱲ ᱠᱚ ᱨᱟᱹᱯᱩᱫ ᱟᱠᱟᱫ ᱟᱨ ᱵᱟᱝ ᱵᱚᱸᱜᱟ ᱵᱩᱨᱩ ᱠᱚᱠᱚ ᱟᱛᱟᱨ ᱟᱠᱟᱫ ᱠᱚ, ᱚᱱᱟ ᱤᱫᱤ ᱠᱟᱛᱮ ᱛᱮᱦᱮᱧ ᱦᱚᱸ ᱱᱚᱣᱟ ᱨᱳᱰ ᱪᱮᱛᱟᱱ ᱛᱮ ᱩᱰᱩᱠ ᱞᱟᱹᱜᱤᱫ ᱞᱮ ᱵᱟᱫᱽᱫᱷᱚ ᱟᱠᱟᱱᱟ ᱟᱨ ᱨᱳᱰ ᱞᱮ ᱵᱚᱱᱫ ᱟᱠᱟᱫᱼᱟ᱾ ᱡᱩᱫᱤ ᱵᱚ ᱵᱚᱱᱫ ᱟᱠᱟᱫ, ᱡᱩᱫᱤ ᱟᱵᱚ ᱥᱚᱨᱠᱟᱨ ᱵᱟᱭ ᱠᱚᱭᱚᱜ, ᱪᱮᱫ ᱵᱚᱱ ᱪᱤᱠᱟᱹᱭᱟ? ᱥᱚᱨᱠᱟᱨ ᱡᱩᱫᱤ ᱱᱚᱣᱟ ᱛᱮᱦᱚᱸ ᱵᱟᱭ ᱟᱸᱡᱚᱢ ᱜᱮᱭᱟ, ᱟᱜᱟᱢ ᱫᱤᱱ ᱨᱮ ᱨᱤᱠᱟᱹᱭᱮᱫᱼᱟ ᱞᱮ, ᱮᱱᱠᱷᱟᱱ ᱴᱳᱴᱟᱞ ᱥᱴᱮᱴ ᱡᱟᱠ ᱞᱮ ᱵᱚᱱᱫᱟ, ᱫᱚᱨᱠᱟᱨ ᱯᱟᱲᱟᱜᱼᱟ ᱵᱷᱟᱨᱚᱛ ᱫᱤᱥᱚᱢ ᱡᱟᱠ ᱦᱚᱸᱞᱮ ᱵᱚᱱᱫ ᱫᱟᱲᱮᱭᱟᱜᱼᱟ ᱢᱮᱱᱛᱮ ᱞᱮ ᱨᱤᱠᱟᱹ ᱟᱠᱟᱫᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱟᱯᱮ ᱫᱚ ᱚᱠᱟ ᱥᱚᱝᱜᱚᱴᱷᱚᱱ ᱠᱟᱱᱟ ᱯᱮ ᱜᱚᱢᱠᱮ? ᱥᱚᱝᱜᱚᱴᱷᱚᱱ ᱫᱚ ᱚᱱᱠᱟ ᱪᱤᱞᱤ ᱦᱚᱸᱞᱮ ᱵᱟᱝ ᱠᱟᱱᱟ, ᱠᱮᱵᱚᱞ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱛᱮᱦᱮᱧ ᱫᱚ ᱪᱟᱠᱟ ᱵᱚᱱᱫ ᱡᱟᱢ ᱨᱮᱱᱟᱜ ᱨᱤᱠᱟᱹ ᱜᱚᱴᱟ ᱟᱠᱟᱫ ᱞᱮ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ? ᱥᱨᱤ ᱥᱩᱠᱩᱞ ᱢᱩᱨᱢᱩ᱾ ᱪᱮᱫ ᱠᱷᱟᱹᱛᱤᱨ ᱱᱚᱝᱠᱟ ᱱᱟᱦᱟᱜ ᱯᱮ ᱛᱟᱲᱟᱢ ᱟᱠᱟᱫᱟ? ᱟᱵᱚ ᱥᱟᱱᱛᱟᱲ ᱠᱷᱮᱨᱣᱟᱲ ᱢᱟᱹᱱᱢᱤᱭᱟᱜ ᱡᱟᱦᱮᱨ ᱜᱟᱲ ᱠᱚ ᱟᱹᱰᱤᱜᱟᱱ ᱫᱤᱠᱩ ᱠᱚ ᱱᱟᱦᱟᱪᱟᱨ ᱠᱟᱛᱮ ᱠᱚ ᱨᱟᱹᱯᱩᱫᱮᱫ ᱛᱟᱵᱚᱱᱟ ᱟᱨ ᱠᱚ ᱡᱟᱦᱮᱨ ᱜᱟᱲ ᱨᱮ ᱵᱟᱠᱚ ᱵᱚᱸᱜᱟ ᱦᱚᱪᱚ ᱟᱵᱚᱱᱟ, ᱚᱱᱟ ᱠᱷᱟᱹᱛᱤᱨ ᱠᱚ ᱨᱟᱹᱯᱩᱫ ᱠᱟᱜ ᱠᱷᱟᱹᱛᱤᱨ ᱛᱮ ᱱᱚᱣᱟ ᱵᱚᱱᱫ ᱫᱚ ᱜᱷᱚᱴᱚᱱᱟ ᱜᱷᱚᱴᱟᱣ ᱠᱟᱱᱟ᱾ ᱟᱨ ᱟᱵᱚᱣᱟᱜ ᱥᱟᱱᱛᱟᱲ ᱠᱷᱮᱨᱣᱟᱲᱟᱜ ᱩᱯᱨᱩᱢ ᱪᱮᱫ ᱠᱟᱱᱟ, ᱚᱱᱟ ᱦᱚᱸ ᱵᱟᱠᱚ ᱮᱢ ᱫᱟᱲᱮᱭᱟᱵᱚᱱ ᱠᱟᱱᱟ ᱥᱚᱨᱠᱟᱨ᱾ ᱚᱱᱟ ᱠᱷᱟᱹᱛᱤᱨ ᱛᱮ ᱟᱞᱮ ᱡᱚᱛᱚ ᱥᱟᱱᱛᱟᱲ ᱠᱷᱮᱨᱣᱟᱲ ᱡᱩᱢᱤᱫ ᱠᱟᱛᱮ ᱱᱚᱣᱟ ᱵᱚᱱᱫ ᱨᱮᱱᱟᱜ ᱫᱚᱞᱮ ᱟᱭᱳᱡᱚᱱ ᱟᱠᱟᱫᱼᱟ᱾ ᱟᱨ ᱡᱩᱫᱤ ᱥᱚᱨᱠᱟᱨ ᱵᱟᱭ ᱮᱢᱚᱜ ᱠᱷᱟᱱ ᱟᱹᱵᱤᱱ ᱪᱮᱫ ᱵᱤᱱ ᱪᱤᱠᱟᱹᱭᱟ? ᱥᱚᱨᱠᱟᱨ ᱡᱩᱫᱤ ᱵᱟᱭ ᱮᱢᱚᱜᱼᱟ, ᱢᱮᱱᱠᱷᱟᱱ ᱟᱨᱦᱚᱸ ᱱᱚᱝᱠᱟ ᱜᱮ ᱛᱟᱭᱚᱢ ᱛᱮᱫᱚ, ᱛᱟᱭᱚᱢ ᱵᱤᱫᱟᱹᱞ ᱛᱮᱫᱚ ᱡᱩᱫᱤ ᱵᱟᱭ ᱟᱸᱡᱚᱢᱟ, ᱛᱟᱦᱚᱞᱮ ᱛᱟᱭᱚᱢ ᱵᱤᱫᱟᱹᱞ ᱛᱮᱫᱚ ᱟᱹᱰᱤᱜᱟᱱ ᱞᱮ ᱛᱟᱹᱦᱩᱸ ᱟᱨᱚ ᱡᱳᱨᱫᱟᱨ ᱥᱮᱸᱜᱮᱞ ᱠᱚᱞᱮ ᱡᱩᱞ ᱜᱮᱪᱚ, ᱚᱱᱟ ᱫᱚ ᱵᱟᱝ ᱞᱟᱹᱭᱩᱜ ᱠᱟᱱᱟ᱾ ᱱᱚᱣᱟ ᱟᱵᱚᱣᱟᱜ ᱦᱚᱠ, ᱥᱟᱱᱛᱟᱲ ᱦᱚᱠ ᱞᱟᱹᱜᱤᱫ ᱛᱮᱫᱚ ᱢᱟᱭᱟᱢ ᱦᱚᱸ ᱞᱤᱸᱜᱤ ᱜᱮᱪᱚᱝ᱾ ᱜᱚᱢᱠᱮ, ᱱᱚᱣᱟ ᱛᱤᱱᱟᱹᱜ ᱜᱷᱚᱱᱴᱟ ᱫᱷᱟᱹᱵᱤᱡ ᱵᱚᱱᱫ ᱯᱮ ᱫᱚᱦᱚᱭᱮᱫᱼᱟ? 12 ᱜᱷᱚᱱᱴᱟ᱾ ᱦᱳᱭ, ᱟᱹᱰᱤ ᱟᱹᱰᱤ ᱥᱟᱨᱦᱟᱣ᱾ ᱥᱟᱱᱛᱟᱲ ᱱᱤᱭᱩᱡᱽ ᱞᱤᱧ ᱧᱮᱞᱮᱫ ᱛᱟᱦᱮᱸᱫ ᱡᱮ ᱢᱚᱭᱩᱨᱵᱷᱚᱸᱡᱽ ᱵᱚᱱᱫ ᱛᱟᱦᱮᱸ ᱞᱮᱱᱟ ᱵᱚᱸᱫᱽ, ᱛᱮᱦᱮᱧ ᱫᱤᱱ ᱫᱚ ᱵᱚᱸᱫᱽ ᱠᱟᱱᱟ᱾ ᱟᱨ ᱛᱮᱦᱮᱧ ᱫᱚ ᱵᱟᱞᱮᱥᱚᱨ ᱨᱩᱣᱟᱹᱜ ᱦᱚᱲ ᱠᱚ ᱵᱟᱹᱜᱤ ᱦᱚᱴᱚ ᱠᱟᱛᱮ ᱤᱧ ᱱᱚᱣᱟ ᱪᱟᱠᱟ ᱡᱟᱢ ᱨᱮ ᱤᱧ ᱥᱟᱹᱢᱤᱞ ᱟᱠᱟᱱᱟ ᱢᱮᱱᱛᱮ᱾ ᱟᱹᱰᱤ ᱱᱤᱭᱩᱡᱽ ᱥᱟᱱᱛᱟᱲ ᱟᱹᱰᱤ ᱟᱹᱰᱤ ᱥᱟᱨᱦᱟᱣ᱾ ᱧᱩᱛᱩᱢ ᱫᱚ ᱥᱩᱠᱩᱞ ᱠᱤᱥᱠᱩ᱾ ᱦᱮᱸ, ᱟᱹᱛᱩ? ᱟᱹᱛᱩ ᱫᱚ ᱪᱟᱯᱚᱰᱤ, ᱵᱟᱞᱮᱥᱚᱨ᱾ ᱟᱨ ᱟᱹᱞᱤᱧ ᱦᱚᱸ ᱱᱚᱝᱠᱟ ᱜᱮ ᱱᱚᱣᱟ ᱱᱤᱭᱩᱡᱽ ᱥᱟᱱᱛᱟᱲ ᱪᱮᱱᱮᱞ ᱨᱮᱞᱤᱧ ᱧᱮᱞ ᱞᱮᱜᱼᱟ ᱡᱮ ᱢᱚᱭᱩᱨᱵᱷᱚᱸᱡᱽ ᱵᱚᱱᱫᱽ ᱵᱟᱠᱷᱨᱟ ᱛᱮ, ᱚᱱᱟ ᱠᱷᱟᱹᱛᱤᱨ ᱛᱮ ᱛᱮᱦᱮᱧ ᱦᱚᱸ ᱟᱹᱞᱤᱧ ᱞᱤᱧ ᱥᱟᱹᱢᱤᱞ ᱟᱠᱟᱱᱟ ᱱᱚᱣᱟ ᱢᱚᱭᱩᱨᱵᱷᱚᱸᱡᱽ ᱵᱚᱱᱫᱽ ᱨᱮ᱾ ᱟᱨ ᱚᱱᱟ ᱟᱹᱞᱤᱧ ᱯᱟᱥᱴᱟ ᱠᱷᱚᱱ ᱦᱚᱸ ᱱᱤᱭᱩᱡᱽ ᱥᱟᱱᱛᱟᱲ ᱟᱹᱰᱤ ᱟᱹᱰᱤ ᱥᱟᱨᱦᱟᱣ ᱞᱤᱧ ᱮᱢᱟ ᱠᱚ ᱠᱟᱱᱟ, ᱱᱚᱝᱠᱟ ᱜᱮ ᱟᱨᱦᱚᱸ ᱠᱚ ᱩᱪᱷᱟᱹᱱ ᱛᱟᱵᱚᱱ ᱢᱟ᱾ ଯେଉଁ ମୂର୍ତ୍ତି ଗୁଡ଼ା ଥିଲେ, ପ୍ରତିମୂର୍ତ୍ତି ଛୋଟ ଛୋଟ ଯେଉଁ, ସେଆକୁ ଭାଙ୍ଗିଦେଲେ। ତାପରେ ସେଠିକାର ଯେଉଁ ଗଛ, ସେଆକୁ କାଟିଲେ। ᱧᱩᱢ ᱩᱨᱩᱢ ᱥᱟᱶᱛᱟ ᱥᱩᱥᱟᱹᱨᱤᱭᱟᱹ ᱚᱱᱚᱞᱤᱭᱟᱹ ᱥᱨᱚᱵᱚᱱ ᱴᱩᱰᱩ ᱫᱚ ᱵᱟᱹᱱᱩᱜ ᱜᱮᱭᱟ᱾ ᱥᱟᱱᱛᱟᱲ ᱥᱟᱶᱛᱟ ᱨᱮᱱ ᱢᱤᱫ ᱰᱤᱜᱤ ᱢᱤᱜᱤ ᱡᱳᱞᱳᱜ ᱤᱯᱤᱞ ᱦᱮᱸᱫᱮ ᱠᱩᱲᱦᱟᱹ ᱨᱤᱢᱤᱞ ᱨᱮᱭ ᱫᱟᱱᱟᱝ ᱮᱱᱟ᱾ ᱯᱟᱨᱚᱢᱮᱱ ᱱᱤᱭᱟᱹ ᱪᱟᱸᱫᱚ ᱨᱮᱭᱟᱜ 28 ᱟᱜᱚᱥᱴ ᱟᱭᱟᱜ ᱡᱟᱱᱟᱢ ᱵᱷᱤᱴᱟᱹ, ᱢᱮᱱᱫᱚ ᱯᱩᱨᱩᱞᱤᱭᱟᱹ ᱡᱮᱞᱟ ᱥᱟᱸᱛᱩᱲᱤ ᱛᱷᱟᱱᱟ ᱨᱮᱭᱟᱜ ᱠᱟᱞᱤᱯᱟᱦᱟᱲᱤ ᱟᱛᱳ ᱨᱮ ᱟᱭᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤ ᱫᱚ ᱢᱤᱫ ᱯᱨᱟᱭᱢᱟᱨᱤ ᱢᱟᱪᱮᱛ ᱞᱮᱠᱟᱛᱮᱭ ᱠᱟᱹᱢᱤ ᱠᱟᱱ ᱛᱟᱦᱮᱸ ᱠᱟᱱᱟ᱾ ᱵᱟᱝᱞᱟ ᱚᱱᱟᱨᱥ ᱟᱛᱮ ᱵᱤᱮ ᱯᱟᱲᱦᱟᱣ ᱚᱠᱛᱮ ᱜᱮ ᱪᱟᱹᱠᱨᱤ ᱫᱚᱭ ᱧᱟᱢ ᱞᱮᱫᱟ᱾ ᱠᱚᱞᱮᱡᱽ ᱨᱮ ᱯᱟᱲᱦᱟᱜ ᱚᱠᱛᱮ ᱠᱷᱚᱱ ᱜᱮ ᱥᱟᱶᱦᱮᱫ ᱪᱟᱨᱪᱟᱣ ᱫᱚᱭ ᱮᱦᱚᱵ ᱞᱮᱫᱟ᱾ ᱩᱱ ᱚᱠᱛᱮ ᱜᱮ ᱟᱭᱟᱜ ᱥᱟᱯᱲᱟᱣ ᱛᱮ ᱡᱷᱟᱨᱱᱟ ᱥᱟᱶᱦᱮᱫ ᱥᱟᱠᱟᱢ ᱩᱪᱷᱟᱹᱱᱚᱜ ᱠᱟᱱ ᱛᱟᱦᱮᱸ ᱠᱟᱱᱟ᱾ ᱞᱟᱹᱭ ᱜᱟᱱᱚᱜᱼᱟ, ᱱᱚᱣᱟ ᱜᱮ ᱯᱩᱨᱩᱞᱤᱭᱟᱹ ᱡᱮᱞᱟ ᱨᱮᱭᱟᱜ ᱯᱳᱭᱞᱳ ᱩᱛᱟᱹᱨ ᱥᱟᱱᱛᱟᱲᱤ ᱥᱟᱶᱦᱮᱫ ᱯᱟᱛᱷᱟᱢ ᱫᱚ᱾ ᱢᱟᱱᱚᱛᱟᱱ ᱥᱨᱚᱵᱚᱱ ᱴᱩᱰᱩ ᱫᱟᱜ ᱫᱚᱲᱚᱢ ᱮᱱᱛᱮ ᱯᱩᱨᱩᱞᱤᱭᱟᱹ ᱡᱮᱞᱟ ᱨᱮᱭᱟᱜ ᱯᱟᱹᱨᱥᱤ ᱟᱨ ᱞᱟᱠᱪᱟᱨ ᱟᱸᱫᱳᱲ ᱨᱮ ᱢᱤᱫ ᱢᱟᱨᱟᱝ ᱠᱷᱩᱛᱤ ᱦᱩᱭ ᱮᱱᱟ᱾ ᱪᱚᱞᱚ ᱮᱱᱠᱷᱟᱱ ᱛᱮᱛᱨᱮ ᱯᱟᱛᱷᱟᱢ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ ᱥᱨᱚᱵᱚᱱ ᱴᱩᱰᱩ ᱞᱟᱹᱭᱛᱮ ᱪᱮᱫ ᱮ ᱞᱟᱹᱭ ᱠᱮᱫᱟ, ᱚᱱᱟ ᱜᱮᱵᱚᱱ ᱟᱸᱡᱚᱢ ᱞᱮᱜᱮ᱾ ᱧᱩᱛᱩᱢᱟᱱ ᱚᱱᱚᱞᱤᱭᱟᱹ ᱥᱨᱚᱵᱚᱱ ᱠᱩᱢᱟᱨ ᱴᱩᱰᱩ ᱫᱚ ᱟᱵᱚ ᱛᱟᱞᱟᱨᱮ ᱟᱫᱚ ᱵᱟᱹᱱᱩᱜ ᱜᱮᱭᱟ᱾ ᱯᱟᱨᱚᱢᱮᱱ 28 ᱥᱮ 28 ᱟᱜᱚᱥᱴ 2021 ᱦᱤᱞᱳᱜ ᱟᱭᱟᱜ ᱚᱲᱟᱜ ᱨᱮ ᱩᱱᱤ ᱫᱚ ᱢᱩᱪᱟᱹᱫ ᱥᱟᱸᱦᱮᱫ ᱮ ᱟᱲᱟᱜ ᱠᱮᱫᱟ᱾ ᱩᱢᱮᱨ ᱦᱩᱭ ᱞᱮᱱ ᱛᱟᱭᱟ 74 ᱥᱮ 74 ᱥᱮᱨᱢᱟ᱾ ᱥᱨᱚᱵᱚᱱ ᱴᱩᱰᱩᱣᱟᱜ ᱡᱟᱱᱟᱢ ᱫᱚ ᱯᱩᱨᱩᱞᱤᱭᱟᱹ ᱡᱮᱞᱟ ᱨᱮᱭᱟᱜ ᱥᱟᱸᱛᱩᱲᱤ ᱛᱷᱟᱱᱟ ᱨᱮ ᱢᱮᱱᱟᱜ ᱠᱟᱞᱤᱯᱟᱦᱟᱲᱤ ᱟᱛᱳ ᱨᱮ 2 ᱢᱟᱨᱪ 1947 ᱥᱟᱞ ᱨᱮ ᱦᱩᱭ ᱞᱮᱱᱟ᱾ ᱟᱯᱟᱛ ᱧᱩᱛᱩᱢ ᱫᱚ ᱡᱷᱚᱝᱜᱚᱞᱟᱞ ᱴᱩᱰᱩ᱾ ᱩᱱᱤ ᱫᱚ ᱚᱱᱟ ᱵᱤᱫᱟᱹᱞ ᱨᱮ ᱢᱤᱫ ᱧᱩᱛᱩᱢᱟᱱ ᱜᱟᱭᱱᱟᱦᱟᱨᱮ ᱛᱟᱦᱮᱸ ᱠᱟᱱᱟ᱾ ᱟᱨ ᱟᱡ ᱟᱭᱳᱣᱟᱜ ᱧᱩᱛᱩᱢ ᱫᱚ ᱯᱟᱱᱥᱩᱠᱷᱤ ᱴᱩᱰᱩ᱾ ᱢᱟᱱᱚᱛᱟᱱ ᱯᱤ ᱠᱮ ᱢᱤᱛᱨᱚᱣᱟᱜ ᱜᱚᱲᱚ ᱥᱚᱯᱚᱦᱚᱫ ᱛᱮ ᱚᱱᱟ ᱵᱤᱫᱟᱹᱞ ᱥᱨᱚᱵᱚᱱ ᱴᱩᱰᱩ ᱫᱚ ᱪᱟᱸᱫᱲᱟ ᱦᱚᱨᱤᱡᱚᱱ ᱠᱚᱞᱭᱟᱱ ᱥᱚᱝᱜᱷᱚ ᱥᱠᱩᱞ ᱨᱮ ᱵᱷᱚᱨᱛᱤ ᱞᱮᱱᱟ᱾ ᱟᱨ ᱚᱸᱰᱮ ᱠᱷᱚᱱ ᱜᱮ ᱥᱠᱩᱞ ᱯᱷᱟᱭᱱᱮᱞ ᱵᱤᱰᱟᱹᱣ ᱮ ᱯᱟᱥ ᱞᱮᱫᱟ᱾ ᱟᱨ ᱚᱱᱟ ᱛᱟᱭᱚᱢ ᱦᱩᱜᱽᱞᱤ ᱡᱮᱞᱟ ᱨᱮᱭᱟᱜ ᱠᱟᱢᱟᱨᱯᱩᱨ ᱠᱚᱞᱮᱡᱽ ᱨᱮ ᱵᱷᱚᱨᱛᱤ ᱞᱮᱱ ᱛᱟᱦᱮᱱᱟ, ᱵᱤᱮ ᱚᱱᱟᱨᱥ ᱵᱟᱝᱞᱟ ᱚᱱᱟᱨᱥ ᱟᱛᱮᱫ᱾ ᱟᱫᱚ ᱛᱮᱥᱟᱨ ᱥᱮᱨᱢᱟ ᱥᱮ ᱛᱷᱟᱨᱰ ᱤᱭᱟᱨ ᱯᱟᱲᱦᱟᱜ ᱚᱠᱛᱮ ᱟᱪᱠᱟ ᱜᱮ ᱩᱱᱤ ᱫᱚ ᱢᱤᱫ ᱯᱨᱟᱭᱢᱟᱨᱤ ᱥᱠᱩᱞ ᱨᱮ ᱪᱮᱪᱮᱫᱤᱡ ᱞᱮᱠᱟᱛᱮ ᱠᱟᱹᱢᱤ ᱧᱟᱢ ᱠᱮᱫᱟ᱾ ᱟᱨ 1971 ᱥᱟᱞ ᱨᱮ ᱯᱟᱲᱦᱟᱜ ᱵᱟᱹᱜᱤ ᱠᱟᱛᱮ ᱞᱮᱰᱤᱭᱟᱢ ᱯᱨᱟᱭᱢᱟᱨᱤ ᱥᱠᱩᱞ ᱨᱮ ᱪᱮᱪᱮᱫᱤᱡᱟᱜ ᱦᱩᱫᱟᱹ ᱨᱮᱭ ᱵᱟᱦᱟᱞ ᱮᱱᱟ᱾ ᱱᱚᱝᱠᱟ ᱠᱟᱛᱮ ᱩᱱᱤᱭᱟᱜ ᱫᱚ ᱱᱟᱣᱟ ᱡᱤᱭᱚᱱ ᱮᱦᱚᱵ ᱮᱱᱟ᱾ ᱛᱚ ᱠᱚᱞᱮᱡᱽ ᱨᱮ ᱯᱟᱲᱦᱟᱣ ᱚᱠᱛᱚ ᱜᱮ 1970 ᱥᱟᱞ ᱠᱷᱚᱱ ᱥᱨᱚᱵᱚᱱ ᱠᱩᱢᱟᱨ ᱴᱩᱰᱩ ᱫᱚ ᱡᱷᱟᱨᱱᱟ ᱥᱟᱶᱦᱮᱫ ᱥᱟᱠᱟᱢ ᱨᱮᱱ ᱥᱟᱥᱟᱯᱲᱟᱣᱤᱡ ᱮ ᱦᱩᱭ ᱞᱮᱱᱟ᱾ ᱚᱱᱟ ᱫᱚ ᱯᱮ ᱪᱟᱸᱫᱚᱠᱤᱭᱟᱹ ᱥᱟᱠᱟᱢ ᱛᱟᱦᱮᱸ ᱠᱟᱱᱟ᱾ ᱟᱨ ᱥᱟᱹᱛᱩᱲᱤ ᱛᱷᱟᱱᱟ ᱟᱹᱫᱤᱵᱟᱹᱥᱤ ᱞᱚ ᱢᱚᱦᱚᱞ ᱥᱩᱥᱟᱹᱨ ᱜᱟᱶᱛᱟ ᱦᱚᱛᱮᱡ ᱛᱮ ᱚᱱᱟ ᱫᱚ ᱪᱷᱟᱯᱟ ᱥᱚᱫᱚᱨᱚᱜ ᱠᱟᱱ ᱛᱟᱦᱮᱸᱫ᱾ ᱛᱚ ᱞᱟᱹᱭ ᱜᱟᱱᱚᱜᱼᱟ, ᱱᱚᱣᱟ ᱜᱮ ᱠᱟᱱᱟ ᱯᱩᱨᱩᱞᱤᱭᱟᱹ ᱡᱮᱞᱟ ᱨᱮᱭᱟᱜ ᱯᱟᱹᱦᱤᱞ ᱩᱛᱟᱹᱨ ᱥᱟᱱᱛᱟᱲᱤ ᱥᱟᱶᱦᱮᱫ ᱥᱟᱠᱟᱢ ᱫᱚ᱾ ᱛᱟᱭᱚᱢ ᱛᱮ ᱠᱟᱹᱣᱰᱤ ᱟᱱᱟᱴ ᱦᱚᱛᱮ ᱛᱮ ᱱᱚᱣᱟ ᱥᱟᱠᱟᱢ ᱩᱪᱷᱟᱹᱱ ᱫᱚ ᱛᱷᱤᱨ ᱛᱷᱟᱨ ᱞᱮᱱᱟ᱾ ᱛᱚᱵᱮ ᱥᱩᱨ ᱫᱤᱱ ᱠᱷᱚᱱ ᱥᱮᱨᱢᱟᱠᱤᱭᱟᱹ ᱞᱮᱠᱟᱛᱮ ᱡᱷᱟᱨᱱᱟ ᱫᱚ ᱟᱨᱦᱚᱸ ᱪᱷᱟᱯᱟ ᱥᱚᱫᱚᱨᱚᱜ ᱠᱟᱱᱟ᱾ ᱱᱩᱭ ᱥᱨᱚᱵᱚᱱ ᱠᱩᱢᱟᱨ ᱴᱩᱰᱩ ᱥᱟᱶ ᱫᱚ ᱤᱧᱟᱹᱜ ᱟᱹᱰᱤ ᱯᱟᱹᱦᱤᱞ ᱠᱷᱚᱱ ᱜᱟᱛᱮ ᱥᱟᱹᱜᱟᱹᱭ ᱛᱟᱦᱮᱸ ᱠᱟᱱᱟ᱾ ᱢᱮᱱ ᱞᱮᱠᱷᱟᱱ ᱫᱚ ᱥᱩᱥᱟᱹᱨ ᱜᱟᱶᱛᱟ ᱯᱩᱨᱩᱞᱤᱭᱟᱹ ᱵᱮᱨᱮᱫ ᱮᱱᱟ 1971 ᱥᱟᱞ ᱨᱮ᱾ ᱚᱱᱟ ᱵᱤᱫᱟᱹᱞ ᱜᱟᱶᱛᱟ ᱨᱮᱭᱟᱜ ᱦᱟᱸᱰᱮ ᱱᱟᱰᱮ ᱠᱟᱹᱢᱤ ᱠᱚ, ᱜᱟᱞᱢᱟᱨᱟᱣ ᱠᱚ ᱦᱩᱭᱩᱜ ᱠᱟᱱ ᱛᱟᱦᱮᱱᱟ᱾ ᱱᱚᱝᱠᱟ ᱞᱮᱠᱟᱨᱮ ᱩᱯᱨᱩᱢ, ᱟᱨ 1972 ᱠᱷᱚᱱ ᱫᱚ ᱥᱟᱹᱜᱟᱹᱭ ᱟᱨᱚ ᱥᱩᱨ ᱤᱫᱤᱭᱮᱱᱟ᱾ ᱟᱭᱢᱟ ᱴᱷᱟᱶ ᱨᱮ ᱜᱟᱞᱢᱟᱨᱟᱣ ᱠᱚ, ᱧᱟᱯᱟᱢᱚᱜ ᱦᱩᱭᱩᱜ ᱠᱟᱱ ᱛᱟᱦᱮᱱᱟ᱾ ᱱᱩᱭ ᱥᱨᱚᱵᱚᱱ ᱠᱩᱢᱟᱨ ᱴᱩᱰᱩ ᱫᱚ ᱡᱤᱭᱚᱱ ᱨᱮ ᱟᱭᱢᱟ ᱥᱚᱢᱟᱡᱽ ᱵᱷᱟᱹᱞᱟᱹᱭ ᱜᱟᱶᱛᱟ ᱠᱚ ᱥᱟᱶ ᱮ ᱡᱚᱯᱲᱟᱣ ᱞᱮᱱ ᱛᱟᱦᱮᱱᱟ᱾ ᱡᱮᱞᱮᱠᱟ ᱥᱟᱹᱛᱩᱲᱤ ᱛᱷᱟᱱᱟ ᱟᱹᱫᱤᱵᱟᱹᱥᱤ ᱞᱚ ᱢᱚᱦᱚᱞ ᱥᱩᱥᱟᱹᱨ ᱜᱟᱶᱛᱟ ᱢᱟ ᱦᱮᱸ ᱢᱮᱱᱟᱜ ᱜᱮ, ᱯᱚᱥᱪᱤᱢ ᱵᱚᱝᱜᱚ ᱟᱹᱫᱤᱵᱟᱹᱥᱤ ᱳ ᱞᱳᱠᱚᱥᱤᱞᱯᱤ ᱥᱚᱝᱜᱷᱚ, ᱞᱮᱢᱯᱥ ᱥᱚᱢᱤᱛᱤ, ᱟᱨ ᱚᱱᱟ ᱥᱩᱨ ᱥᱩᱯᱩᱨ ᱥᱠᱩᱞ ᱢᱮᱱᱮᱡᱤᱝ ᱠᱚᱢᱤᱴᱤ ᱥᱟᱶ ᱦᱚᱸ ᱜᱟᱹᱦᱤᱨ ᱡᱚᱯᱲᱟᱣ ᱮ ᱛᱟᱦᱮᱸ ᱞᱮᱱᱟ ᱟᱨ ᱟᱹᱰᱤ ᱱᱟᱯᱟᱭ ᱛᱮ ᱠᱟᱹᱢᱤ ᱞᱮᱫ ᱛᱟᱦᱮᱱᱟ᱾ ᱚᱱᱟ ᱵᱮᱜᱚᱨ ᱩᱱᱤ ᱫᱚ ᱢᱤᱫ ᱜᱟᱹᱠᱷᱩᱲ ᱜᱟᱭᱱᱟᱦᱟᱨ ᱥᱮ ᱚᱵᱷᱤᱱᱮᱛᱟᱭ ᱛᱟᱦᱮᱸ ᱠᱟᱱᱟ᱾ ᱢᱤᱫ ᱫᱷᱟᱣ ᱯᱟᱥᱮᱡ ᱠᱷᱟᱱ 1980-81 ᱱᱚᱝᱠᱟ ᱦᱩᱭᱩᱜᱼᱟ, ᱡᱮ ᱱᱮᱛᱩᱲᱤᱭᱟ ᱛᱷᱟᱱᱟ ᱨᱮ ᱢᱚᱦᱟᱨᱟᱡᱽᱱᱚᱜᱚᱨ ᱟᱛᱳ ᱨᱮ ᱟᱵᱚᱨᱮᱱ ᱚᱱᱚᱲᱦᱤᱭᱟᱹ ᱥᱟᱨᱚᱫᱟ ᱯᱨᱚᱥᱟᱫᱽ ᱠᱤᱥᱠᱩ ᱠᱚ ᱜᱩᱱ ᱢᱟᱱᱟᱣ ᱥᱟᱨᱦᱟᱣ ᱥᱤᱨᱯᱟᱹ ᱠᱚ ᱪᱟᱞᱮᱫᱮ ᱛᱟᱦᱮᱱᱟ᱾ ᱚᱸᱰᱮ ᱟᱞᱮ ᱞᱮ ᱥᱮᱱ ᱞᱮᱱᱟ᱾ ᱜᱟᱞᱢᱟᱨᱟᱣ ᱢᱩᱪᱟᱹᱫ ᱨᱮ ᱧᱤᱫᱟᱹ ᱵᱮᱲᱟ ᱜᱟᱭᱟᱱ ᱦᱩᱭᱮᱱᱟ᱾ ᱚᱸᱰᱮ ᱥᱨᱚᱵᱚᱱ ᱠᱩᱢᱟᱨ ᱴᱩᱰᱩ ᱚᱵᱷᱤᱱᱚᱭ ᱞᱟᱜᱼᱟᱭ ᱠᱟᱞᱩ ᱰᱟᱹᱠᱟᱹᱛ᱾ ᱚᱱᱟ ᱢᱤᱫᱴᱮᱱ ᱵᱟᱝᱞᱟ ᱜᱟᱭᱟᱱ ᱨᱮᱭᱟᱜ ᱛᱚᱨᱡᱚᱢᱟ᱾ ᱠᱟᱞᱩ ᱰᱟᱹᱠᱟᱹᱛ, ᱰᱟᱹᱠᱟᱹᱛᱟᱜ ᱵᱷᱩᱢᱤᱠᱟ ᱨᱮ ᱟᱹᱰᱤ ᱢᱚᱡᱽ ᱚᱵᱷᱤᱱᱚᱭ ᱧᱮᱞ ᱞᱮᱫ ᱛᱟᱭ ᱛᱟᱦᱮᱱᱟ᱾ ᱛᱚ ᱱᱩᱭ ᱥᱨᱚᱵᱚᱱ ᱠᱩᱢᱟᱨ ᱴᱩᱰᱩ ᱫᱚ ᱟᱨᱦᱚᱸ ᱨᱟᱡᱽᱱᱤᱛᱤ ᱢᱮᱱᱫᱚ ᱵᱟᱢᱯᱚᱱᱛᱷᱤ ᱨᱟᱡᱽᱱᱤᱛᱤ ᱥᱟᱶ ᱦᱚᱸᱭ ᱡᱚᱯᱲᱟᱣ ᱞᱮᱱ ᱛᱟᱦᱮᱱᱟ᱾ ᱚᱱᱟ ᱫᱚ ᱢᱤᱫᱴᱮᱱ ᱡᱩᱫᱟᱹ ᱢᱤᱫ ᱯᱟᱦᱴᱟ᱾ ᱛᱚ ᱱᱚᱣᱟ ᱯᱟᱹᱨᱥᱤ ᱟᱨ ᱥᱟᱶᱦᱮᱫ ᱥᱮ ᱵᱚᱱ ᱢᱮᱱᱟ ᱞᱮᱠᱪᱟᱨ ᱟᱸᱫᱳᱲ ᱨᱮ ᱟᱭᱢᱟ ᱞᱮᱠᱟᱛᱮ ᱥᱨᱚᱵᱚᱱ ᱠᱩᱢᱟᱨ ᱴᱩᱰᱩ ᱟᱭᱟᱜ ᱮᱱᱮᱢᱮ ᱫᱚᱦᱚ ᱦᱚᱴᱚ ᱠᱟᱫᱟ᱾ ᱚᱱᱟ ᱮᱞᱟᱠᱟ ᱨᱮ ᱟᱹᱰᱤ ᱦᱚᱲ ᱩᱱᱤ ᱪᱮᱛᱟᱱ ᱨᱮ ᱯᱟᱹᱛᱭᱟᱹᱣ ᱛᱟᱦᱮᱸ ᱠᱟᱱ ᱛᱟᱠᱚᱣᱟ, ᱩᱱᱤᱭᱟᱜ ᱦᱚᱦᱚ ᱛᱮ ᱦᱟᱡᱟᱨ ᱦᱟᱡᱟᱨ ᱦᱚᱲ ᱠᱚ ᱥᱩᱨᱩᱜ ᱠᱟᱱ ᱛᱟᱦᱮᱱᱟ, ᱱᱚᱝᱠᱟᱱ ᱟᱭᱢᱟ ᱜᱷᱚᱴᱚᱱᱟ ᱢᱮᱱᱟᱜᱼᱟ᱾ ᱛᱚ ᱱᱩᱭ ᱫᱚ ᱟᱭᱢᱟ ᱜᱟᱶᱛᱟ ᱠᱚ ᱯᱟᱦᱴᱟ ᱠᱷᱚᱱ ᱜᱩᱱ ᱢᱟᱱᱟᱣ ᱥᱟᱨᱦᱟᱣ ᱟᱨ ᱥᱤᱨᱯᱟ ᱦᱚᱸᱭ ᱟᱢᱮᱴ ᱟᱠᱟᱫᱟ᱾ ᱚᱱᱟ ᱠᱚ ᱢᱩᱫᱽᱨᱮ ᱡᱟᱦᱟᱸ 2019 ᱥᱟᱞ ᱨᱮᱭᱟᱜ 22 ᱰᱤᱥᱮᱢᱵᱚᱨ ᱥᱟᱱᱛᱟᱞᱤ ᱯᱟᱹᱨᱥᱤ ᱢᱟᱦᱟ ᱢᱟᱱᱟᱣ ᱞᱮᱱᱟ ᱵᱚᱞᱚᱨᱟᱢᱯᱩᱨ ᱯᱷᱩᱞᱪᱟᱸᱫᱽ ᱦᱟᱭ ᱥᱠᱩᱞ ᱨᱮ, ᱟᱨ ᱚᱸᱰᱮ ᱦᱚᱸ ᱩᱱᱤ ᱫᱚ ᱥᱤᱨᱯᱟ ᱮᱢ ᱦᱩᱭ ᱞᱮᱱᱟ᱾ ᱥᱟᱶᱛᱮ ᱢᱟᱱᱚᱛᱟᱱ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱦᱚᱸᱭ ᱛᱟᱦᱮᱸ ᱠᱟᱱᱟ᱾ ᱛᱚ ᱚᱱᱟ ᱟᱠᱷᱲᱟ ᱨᱮ ᱤᱧᱦᱚᱸ ᱢᱤᱫᱴᱮᱱ ᱯᱮᱲᱟ ᱞᱮᱠᱟ ᱛᱮᱠᱚ ᱫᱮᱞᱟ ᱟᱹᱫᱤᱧ ᱛᱟᱦᱮᱱᱟ᱾ ᱚᱱᱟ ᱧᱟᱯᱟᱢ ᱥᱟᱶᱛᱮ ᱵᱟᱱᱫᱚᱣᱟᱱ ᱮ ᱦᱮᱡ ᱞᱮᱱᱠᱷᱟᱱ ᱱᱚᱛᱮ ᱟᱡ ᱨᱮᱱ ᱢᱤᱫᱴᱮᱱ ᱦᱚᱯᱚᱱ ᱮᱨᱟ ᱦᱮᱱᱟᱭᱟ, ᱟᱨ ᱱᱚᱰᱮ ᱠᱷᱚᱱ ᱢᱤᱫᱴᱮᱱ ᱠᱤᱢᱤᱱ ᱦᱚᱸᱭ ᱤᱫᱤ ᱠᱟᱫᱮᱭᱟ ᱵᱟᱱᱫᱚᱣᱟᱱ ᱥᱩᱨ ᱠᱷᱚᱱ᱾ ᱟᱫᱚ ᱵᱟᱱᱫᱚᱣᱟᱱ ᱮ ᱦᱮᱡ ᱞᱮᱱᱠᱷᱟᱱ ᱤᱧ ᱥᱟᱞᱟᱜ ᱫᱚᱭ ᱧᱮᱯᱮᱞ ᱜᱮᱭᱟ, ᱧᱟᱯᱟᱢ ᱜᱟᱞᱢᱟᱨᱟᱣ ᱠᱚ ᱦᱩᱭᱩᱜ ᱜᱮᱭᱟ᱾ ᱱᱚᱝᱠᱟ ᱦᱩᱭᱩᱜ ᱠᱟᱱ ᱛᱟᱦᱮᱱᱟ᱾ ᱟᱹᱰᱤ ᱵᱷᱟᱹᱜᱤ ᱵᱮᱵᱷᱟᱨ ᱠᱚ ᱛᱟᱭ᱾ ᱛᱚ ᱱᱩᱭ ᱢᱟᱱᱚᱛᱟᱱ ᱥᱨᱚᱵᱚᱱ ᱠᱩᱢᱟᱨ ᱴᱩᱰᱩ ᱱᱚᱝᱠᱟ ᱟᱪᱠᱟᱭ ᱫᱟᱜ ᱫᱚᱲᱚᱢᱮᱱ ᱦᱚᱛᱮᱡ ᱛᱮ ᱟᱹᱰᱤ ᱢᱚᱱ ᱫᱩᱠᱤᱧ ᱟᱴᱠᱟᱨ ᱠᱮᱫᱟ᱾ ᱮᱱᱛᱮᱫ ᱟᱨᱦᱚᱸ ᱩᱱᱤ ᱫᱚ ᱰᱷᱮᱨ ᱫᱤᱱ ᱛᱟᱦᱮᱸ ᱫᱟᱲᱮ ᱞᱮᱱᱠᱷᱟᱱ ᱟᱨ ᱩᱱᱤ ᱴᱷᱮᱱ ᱠᱷᱚᱱ ᱟᱭᱢᱟ ᱠᱟᱹᱢᱤ ᱵᱚᱱ ᱧᱟᱢ ᱠᱮᱭᱟ᱾ ᱛᱚ ᱯᱩᱨᱩᱞᱤᱭᱟᱹ ᱡᱮᱞᱟ ᱨᱮᱭᱟᱜ ᱯᱟᱹᱨᱥᱤ ᱟᱨ ᱞᱮᱠᱪᱟᱨ ᱟᱸᱫᱳᱲ ᱨᱮ ᱢᱤᱫᱴᱮᱱ ᱢᱟᱨᱟᱝ ᱢᱤᱫ ᱴᱷᱟᱶ ᱱᱤᱥᱩᱱ ᱮᱱᱟ, ᱱᱚᱝᱠᱟ ᱤᱧ ᱫᱩᱧ ᱟᱹᱭᱠᱟᱹᱣᱟ᱾ ᱛᱚ ᱩᱱᱤᱭᱟᱜ ᱡᱤᱣᱤ ᱵᱟᱲᱮ ᱥᱩᱞᱩᱠ ᱟᱨ ᱱᱤᱨᱟᱹᱭ ᱛᱮ ᱛᱟᱦᱮᱸ ᱠᱚᱜ ᱢᱟ, ᱱᱤᱭᱟᱹ ᱜᱮ ᱤᱧᱟᱹᱜ ᱢᱮᱱ ᱡᱚᱝᱟᱜ ᱫᱚ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾